ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ 6th ᱥᱮᱢ ᱨᱮᱭᱟᱜ ᱥᱟᱱᱛᱟᱞᱤ ᱯᱷᱤᱠᱥᱚᱱ ᱯᱮᱯᱟᱨ ᱠᱷᱚᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, 101 ᱠᱟᱹᱦᱱᱤ ᱯᱩᱛᱷᱤ ᱨᱮᱱ ᱥᱟᱥᱟᱯᱲᱟᱣᱤᱡ ᱫᱚ ᱚᱠᱚᱭ ᱠᱟᱱᱟᱭ? ᱛᱮᱞᱟ, ᱰᱚᱠᱴᱚᱨ ᱥᱩᱦᱨᱤᱛ ᱠᱩᱢᱟᱨ ᱵᱷᱳᱣᱢᱤᱠ᱾ ᱢᱟᱢᱟ ᱚᱲᱟᱜ ᱠᱟᱹᱦᱱᱤ ᱨᱮᱱ ᱚᱱᱚᱞᱤᱭᱟᱹ ᱦᱟᱜ ᱡᱟᱱᱟᱢ ᱟᱹᱛᱩ ᱫᱚ ᱚᱠᱟᱨᱮ? ᱛᱮᱞᱟ, ᱩᱫᱚᱞᱵᱚᱱᱤ ᱟᱹᱛᱩ ᱨᱮ᱾ ᱠᱟᱨᱟᱢ ᱰᱟᱹᱨᱟᱜ ᱟᱥᱚᱞ ᱧᱩᱛᱩᱢ ᱫᱚ ᱪᱮᱫ? ᱛᱮᱞᱟ, ᱪᱟᱹᱢᱯᱟᱹᱭ᱾ ᱠᱟᱨᱟᱢ ᱰᱟᱹᱨ ᱠᱟᱹᱦᱱᱤ ᱯᱩᱛᱷᱤ ᱫᱚ ᱛᱤᱱᱟᱹᱜ ᱥᱮᱨᱢᱟ ᱨᱮ ᱪᱷᱟᱯᱟ ᱥᱚᱫᱚᱨ ᱟᱠᱟᱱᱟ? ᱛᱮᱞᱟ, 2009 ᱥᱟᱞ ᱨᱮ ᱪᱷᱟᱯᱟ ᱥᱚᱫᱚᱨ ᱟᱠᱟᱱᱟ᱾ ᱠᱳᱞᱠᱟᱛᱟ ᱨᱮ ᱢᱤᱫ ᱫᱤᱱ ᱠᱟᱹᱦᱱᱤ ᱨᱮ ᱚᱱᱚᱞᱤᱭᱟᱹ ᱪᱮᱫ ᱜᱟᱭᱟᱱ ᱨᱮᱠᱚᱨᱰᱤᱝ ᱞᱟᱹᱜᱤᱫ ᱠᱳᱞᱠᱟᱛᱟ ᱟᱠᱟᱥᱵᱟᱱᱤ ᱛᱮ ᱪᱟᱞᱟᱣ ᱞᱮᱱᱟ? ᱛᱮᱞᱟ, ᱛᱮᱧᱟᱝ ᱜᱟᱭᱟᱱ ᱨᱮᱠᱚᱨᱰᱤᱝ ᱠᱷᱟᱹᱛᱤᱨ᱾ ᱢᱟᱢᱟ ᱚᱲᱟᱜ ᱠᱟᱹᱦᱱᱤ ᱫᱚ ᱚᱠᱟ ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ? ᱛᱮᱞᱟ, 101 ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ᱾ ᱟᱸᱥ ᱜᱟᱢᱟᱢ ᱨᱮ ᱵᱟᱜᱷᱨᱟᱭᱟᱜ ᱟᱹᱛᱩ ᱧᱩᱛᱩᱢ ᱫᱚ ᱪᱮᱫ? ᱛᱮᱞᱟ, ᱯᱟᱦᱟᱲᱯᱩᱨ ᱟᱹᱛᱩ᱾ ᱟᱡ ᱢᱟ ᱵᱟᱨ ᱜᱮᱞᱮ ᱛᱮᱜᱮ ᱟᱹᱛᱷᱟᱹᱱ ᱡᱟᱞᱟ, ᱵᱟᱨ ᱫᱟᱹᱱᱫᱷᱤᱭᱮ ᱟᱹᱭᱠᱟᱹᱣᱮᱫ᱾ ᱱᱚᱣᱟ ᱠᱟᱛᱷᱟ ᱫᱚ ᱚᱠᱟ ᱠᱟᱹᱦᱱᱤ ᱠᱷᱚᱱ ᱦᱟᱛᱟᱣ ᱟᱠᱟᱱᱟ? ᱛᱮᱞᱟ, ᱢᱟᱢᱟ ᱚᱲᱟᱜ ᱠᱟᱹᱦᱱᱤ ᱠᱷᱚᱱ ᱦᱟᱛᱟᱣ ᱟᱠᱟᱱᱟ᱾ ᱠᱷᱩᱱᱤ ᱢᱟᱛᱠᱚᱢ ᱫᱟᱨᱮ ᱠᱟᱹᱦᱱᱤ ᱨᱮ ᱵᱚᱠᱟ ᱦᱟᱜ ᱟᱥᱚᱞ ᱧᱩᱛᱩᱢ ᱫᱚ ᱪᱮᱫ? ᱛᱮᱞᱟ, ᱪᱤᱛᱨᱟᱹᱭ ᱢᱟᱹᱡᱷᱤ᱾ ᱟᱸᱥ ᱜᱟᱢᱟᱢ ᱨᱮ ᱨᱟᱢᱩ ᱨᱮᱱ ᱜᱟᱛᱮ ᱠᱚᱲᱟ ᱠᱤᱱᱟᱜ ᱧᱩᱛᱩᱢ ᱫᱚ ᱚᱞ ᱢᱮ᱾ ᱛᱮᱞᱟ, ᱵᱷᱚᱜᱽᱞᱟ ᱟᱨ ᱢᱚᱝᱜᱽᱞᱟ᱾ ᱤᱱᱟᱹ ᱛᱟᱭᱚᱢ ᱠᱳᱞᱠᱟᱛᱟ ᱨᱮ ᱢᱤᱫ ᱫᱤᱱ ᱠᱟᱹᱦᱱᱤ ᱨᱮᱱ ᱚᱱᱚᱞᱤᱭᱟᱹ ᱚᱠᱟ ᱞᱮᱢᱯ ᱨᱮ ᱠᱟᱹᱢᱤ ᱠᱟᱱ ᱛᱟᱦᱮᱸ ᱠᱟᱱᱟ? ᱛᱮᱞᱟ, ᱵᱟᱸᱠᱩᱲᱟ ᱡᱮᱞᱟ ᱨᱮᱭᱟᱜ ᱫᱮᱣᱞᱟᱜᱚᱲᱟ ᱞᱮᱢᱯ ᱨᱮ ᱠᱟᱹᱢᱤ ᱠᱟᱱ ᱛᱟᱦᱮᱸ ᱠᱟᱱᱟ᱾ ᱠᱷᱩᱱᱤ ᱢᱟᱛᱠᱚᱢ ᱫᱟᱨᱮ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱴᱷᱟᱹᱠᱩᱨ ᱯᱨᱚᱥᱟᱫᱽ ᱢᱩᱨᱢᱩ᱾ 101 ᱠᱟᱹᱦᱱᱤ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ, 2002 ᱥᱟᱞ ᱨᱮ ᱪᱷᱟᱯᱟ ᱥᱚᱫᱚᱨ ᱟᱠᱟᱱᱟ᱾ ᱠᱟᱨᱟᱢ ᱰᱟᱹᱨ ᱠᱟᱹᱦᱱᱤ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱢᱟᱱᱤᱠ ᱪᱟᱸᱫᱽ ᱦᱟᱸᱥᱫᱟ᱾ ᱟᱸᱥ ᱜᱟᱢᱟᱢ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱚᱨᱡᱩᱱ ᱢᱟᱹᱡᱷᱤ᱾ ᱠᱟᱨᱟᱢ ᱰᱟᱹᱨ ᱠᱟᱹᱦᱱᱤ ᱨᱮᱱ ᱠᱟᱨᱟᱢ ᱰᱟᱹᱨ ᱫᱚ ᱛᱤᱱᱟᱹᱜ ᱩᱢᱮᱨ ᱨᱮ ᱮᱸᱜᱟᱛ ᱫᱩᱞᱟᱹᱲ ᱫᱚ ᱟᱸᱡᱮᱫ ᱮᱱ ᱛᱟᱭᱟ? ᱛᱮᱞᱟ, 7 ᱥᱮᱨᱢᱟ ᱞᱮᱵᱮᱫ ᱛᱮᱜᱮ ᱮᱸᱜᱟᱛ ᱫᱩᱞᱟᱹᱲ ᱫᱚ ᱟᱸᱡᱮᱫ ᱮᱱ ᱛᱟᱭᱟ᱾ ᱮ ᱜᱚ, ᱫᱟᱠᱟᱧ ᱡᱚᱢᱟ, ᱮ ᱜᱚ, ᱛᱤᱥ ᱵᱚᱱ ᱫᱟᱠᱟᱭᱟ? ᱢᱟᱢᱟ ᱚᱲᱟᱜ ᱠᱟᱹᱦᱱᱤ ᱨᱮ ᱱᱚᱣᱟ ᱠᱟᱛᱷᱟ ᱫᱚ ᱚᱠᱚᱭᱮ ᱞᱟᱹᱭ ᱟᱠᱟᱫᱟ? ᱛᱮᱞᱟ, ᱥᱚᱱᱟᱭ ᱞᱟᱹᱭ ᱟᱠᱟᱫᱟ᱾ ᱠᱟᱨᱟᱢ ᱰᱟᱹᱨ ᱠᱟᱹᱦᱱᱤ ᱨᱮ ᱢᱮᱱᱟᱭ ᱪᱟᱹᱢᱯᱟᱹᱭ ᱫᱚ ᱚᱠᱚᱭᱮ ᱛᱟᱦᱮᱸ ᱠᱟᱱᱟ? ᱛᱮᱞᱟ, ᱴᱩᱣᱟᱹᱨ ᱜᱤᱫᱽᱨᱟᱹ ᱛᱟᱦᱮᱸ ᱠᱟᱱᱟ᱾ ᱟᱸᱥ ᱜᱟᱢᱟᱢ ᱨᱮ ᱯᱟᱦᱟᱲᱯᱩᱨ ᱟᱹᱛᱩ ᱫᱚ ᱚᱠᱟ ᱵᱩᱨᱩ ᱡᱟᱯᱟᱜ ᱨᱮ ᱛᱟᱦᱮᱸ ᱠᱟᱱᱟ? ᱛᱮᱞᱟ, ᱫᱚᱞᱢᱟ ᱵᱩᱨᱩ ᱡᱟᱯᱟᱜ ᱨᱮ ᱛᱟᱦᱮᱸ ᱠᱟᱱᱟ᱾ ᱢᱟᱢᱟ ᱚᱲᱟᱜ ᱠᱟᱹᱦᱱᱤ ᱨᱮᱱ ᱚᱱᱚᱞᱤᱭᱟᱹ ᱧᱩᱛᱩᱢ ᱚᱞ ᱢᱮ᱾ ᱛᱮᱞᱟ, ᱜᱳᱢᱚᱥᱛᱟ ᱯᱨᱚᱥᱟᱫᱽ ᱥᱚᱨᱮᱱ᱾ ᱠᱳᱞᱠᱟᱛᱟ ᱨᱮ ᱢᱤᱫ ᱫᱤᱱ ᱠᱟᱹᱦᱱᱤ ᱨᱮᱱ ᱚᱱᱚᱞᱤᱭᱟᱹ ᱧᱩᱛᱩᱢ ᱚᱞ ᱢᱮ᱾ ᱛᱮᱞᱟ, ᱜᱳᱣᱨᱚ ᱪᱚᱱᱫᱨᱚ ᱢᱩᱨᱢᱩ᱾ ᱟᱸᱥ ᱜᱟᱢᱟᱢ ᱨᱮᱱ ᱵᱟᱜᱷᱨᱟᱭ ᱚᱲᱟᱜ ᱮᱨᱟᱣᱟᱜ ᱧᱩᱛᱩᱢ ᱫᱚ ᱪᱮᱫ ᱠᱟᱱ ᱛᱟᱭᱟ? ᱛᱮᱞᱟ, ᱰᱩᱢᱱᱤ᱾ ᱠᱷᱩᱱᱤ ᱢᱟᱛᱠᱚᱢ ᱫᱟᱨᱮ ᱠᱟᱹᱦᱱᱤ ᱨᱮ ᱢᱮᱱᱟᱭ ᱢᱤᱨᱩ ᱫᱚ ᱚᱠᱚᱭᱮ ᱛᱟᱦᱮᱸ ᱠᱟᱱᱟ? ᱛᱮᱞᱟ, ᱵᱚᱠᱟ ᱨᱮᱱ ᱠᱩᱲᱤ ᱜᱤᱫᱽᱨᱟᱹ᱾ ᱮᱛᱷᱮᱢ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ, ᱨᱩᱯᱪᱟᱸᱫᱽ ᱦᱮᱢᱵᱨᱚᱢ᱾ ᱱᱮᱠᱥᱴ ᱠᱚᱥᱪᱮᱱ, ᱠᱟᱨᱟᱢ ᱰᱟᱹᱨ ᱠᱟᱹᱦᱱᱤ ᱨᱮᱱ ᱚᱱᱚᱞᱤᱭᱟᱹ ᱡᱟᱱᱟᱢ ᱟᱹᱛᱩ ᱫᱚ ᱚᱠᱟᱨᱮ? ᱛᱮᱞᱟ, ᱥᱤᱢᱚᱞ ᱰᱷᱟᱯ ᱟᱹᱛᱩ ᱨᱮ᱾ ᱠᱟᱨᱟᱢ ᱰᱟᱹᱨ ᱠᱟᱹᱦᱱᱤ ᱨᱮᱱ ᱢᱩᱬᱩᱫ ᱪᱩᱨᱤᱛ ᱫᱚ ᱚᱠᱚᱭ ᱠᱟᱱᱟᱭ? ᱛᱮᱞᱟ ᱪᱟᱹᱢᱯᱟᱹᱭ᱾ ᱯᱟᱦᱟᱲᱯᱩᱨ ᱟᱹᱛᱩ ᱫᱚ ᱚᱠᱟ ᱜᱟᱢᱟᱢ ᱨᱮ ᱢᱮᱱᱟᱜ ᱟᱠᱟᱫᱟ? ᱛᱮᱞᱟ ᱟᱸᱥ ᱜᱟᱢᱟᱢ ᱨᱮ ᱢᱮᱱᱟᱜ ᱟᱠᱟᱫᱟ᱾ 101 ᱠᱟᱹᱦᱱᱤ ᱯᱩᱛᱷᱤ ᱫᱚ ᱚᱠᱚᱭᱟᱜ ᱥᱟᱥᱟᱯᱲᱟᱣ ᱛᱮ ᱩᱪᱷᱟᱹᱱ ᱟᱠᱟᱱᱟ? ᱛᱮᱞᱟ ᱰᱚᱠᱴᱚᱨ ᱥᱩᱦᱨᱤᱛ ᱠᱩᱢᱟᱨ ᱵᱷᱳᱣᱢᱤᱠᱟᱜ ᱥᱟᱥᱟᱯᱲᱟᱣ ᱛᱮ ᱩᱪᱷᱟᱹᱱ ᱟᱠᱟᱱᱟ᱾ ᱤᱱᱟᱹ ᱛᱟᱭᱚᱢ ᱮᱛᱷᱮᱢ ᱠᱟᱹᱦᱱᱤ ᱫᱚ ᱚᱠᱚᱭᱟᱜ ᱚᱞ ᱠᱟᱱᱟ? ᱛᱮᱞᱟ ᱨᱩᱯᱪᱟᱸᱫᱽ ᱦᱟᱸᱥᱫᱟ ᱦᱟᱜ ᱚᱞ ᱠᱟᱱᱟ᱾ ᱢᱟᱢᱟ ᱚᱲᱟᱜ ᱠᱟᱹᱦᱱᱤ ᱫᱚ ᱚᱠᱚᱭᱮ ᱚᱞ ᱟᱠᱟᱫᱟ? ᱛᱮᱞᱟ ᱜᱳᱢᱚᱥᱛᱟ ᱯᱨᱚᱥᱟᱫᱽ ᱥᱚᱨᱮᱱᱮ ᱚᱞ ᱟᱠᱟᱫᱟ᱾ ᱴᱷᱟᱠᱩᱨ ᱯᱨᱚᱥᱟᱫᱽ ᱢᱩᱨᱢᱩ ᱫᱚ ᱛᱤᱥᱮ ᱡᱟᱱᱟᱢ ᱞᱮᱱᱟ? ᱛᱮᱞᱟ 1931 ᱥᱟᱞ 2 ᱡᱟᱱᱩᱣᱟᱨᱤ ᱦᱤᱞᱳᱜ ᱡᱟᱱᱟᱢ ᱞᱮᱱᱟ᱾ ᱠᱤᱥᱱᱤ ᱨᱟᱜ ᱫᱚ ᱚᱠᱟ ᱠᱷᱚᱱ ᱟᱸᱡᱚᱢ ᱦᱮᱡ ᱞᱮᱱᱟ? ᱛᱮᱞᱟ ᱢᱟᱫ ᱡᱷᱟᱲ ᱠᱷᱚᱱ ᱟᱸᱡᱚᱢ ᱦᱮᱡ ᱞᱮᱱᱟ᱾ ᱵᱟᱸᱫᱳᱣᱟᱱ ᱯᱟᱪᱟᱨ ᱨᱮᱭᱟᱜ ᱠᱟᱛᱷᱟ ᱫᱚ ᱚᱠᱟ ᱠᱟᱹᱦᱱᱤ ᱨᱮ ᱚᱞ ᱢᱮᱱᱟᱜ ᱟᱠᱟᱫᱟ? ᱛᱮᱞᱟ ᱢᱟᱢᱟ ᱚᱲᱟᱜ ᱠᱟᱹᱦᱱᱤ ᱨᱮ ᱚᱞ ᱢᱮᱱᱟᱜ ᱟᱠᱟᱫᱟ᱾ ᱟᱸᱥ ᱜᱟᱢᱟᱢ ᱫᱚ ᱚᱠᱚᱭ ᱚᱞ ᱟᱠᱟᱫᱟ? ᱛᱮᱞᱟ ᱚᱨᱡᱩᱱ ᱢᱟᱹᱡᱷᱤ ᱚᱞ ᱟᱠᱟᱫᱟ᱾ ᱠᱳᱞᱠᱟᱛᱟ ᱨᱮ ᱢᱤᱫ ᱫᱤᱱ ᱠᱟᱹᱦᱱᱤ ᱫᱚ ᱚᱠᱚᱭ ᱚᱞ ᱟᱠᱟᱫᱟ? ᱛᱮᱞᱟ ᱜᱳᱣᱨᱚᱪᱚᱱᱫᱨᱚ ᱢᱩᱨᱢᱩᱭ ᱚᱞ ᱟᱠᱟᱫᱟ᱾ ᱮ ᱥᱳᱱᱟ, ᱜᱟᱯᱟ ᱫᱚ ᱢᱟᱢᱟ ᱚᱲᱟᱜ ᱵᱚᱱ ᱥᱮᱱᱚᱜᱼᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ ᱥᱳᱱᱟ ᱮᱸᱜᱟᱛᱮ ᱢᱮᱱ ᱟᱠᱟᱫᱟ᱾ ᱥᱤᱢ ᱨᱟᱜ ᱟᱸᱡᱚᱢ ᱨᱮᱭᱟᱜ ᱢᱚᱱᱮ ᱛᱟᱦᱮᱱ ᱠᱷᱟᱱ ᱵᱤᱱ ᱥᱤᱢ ᱨᱟᱜ ᱛᱮ ᱟᱸᱡᱚᱢᱚᱜ ᱜᱮᱭᱟ᱾ ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜ ᱟᱠᱟᱫᱟ? ᱛᱮᱞᱟ ᱮᱛᱷᱮᱢ ᱠᱟᱹᱦᱱᱤ ᱨᱮ ᱢᱮᱱᱟᱜ ᱟᱠᱟᱫᱟ᱾ ᱟᱸᱥ ᱜᱟᱢᱟᱢ ᱨᱮᱱ ᱢᱩᱬᱩᱫ ᱪᱩᱨᱤᱛ ᱫᱚ ᱚᱠᱚᱭ? ᱛᱮᱞᱟ ᱯᱚᱭᱨᱟᱱᱤ᱾ ᱠᱟᱹᱦᱱᱤ ᱢᱟᱞᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱜᱳᱣᱨᱚᱪᱚᱱᱫᱨᱚ ᱢᱩᱨᱢᱩᱣᱟᱜ ᱚᱞ ᱠᱟᱱᱟ᱾ ᱨᱩᱯᱪᱟᱸᱫᱽ ᱦᱟᱸᱥᱫᱟ ᱚᱞᱟᱜ ᱵᱟᱨᱭᱟ ᱠᱟᱹᱦᱱᱤ ᱨᱮᱭᱟᱜ ᱧᱩᱛᱩᱢ ᱚᱞ ᱢᱮ᱾ ᱛᱮᱞᱟ ᱡᱤᱭᱚᱱ ᱜᱟᱰᱟ ᱟᱨ ᱡᱤᱭᱚᱱ ᱦᱮᱞᱮᱠ᱾ ᱢᱟᱢᱟ ᱚᱲᱟᱜ ᱠᱟᱹᱦᱱᱤ ᱫᱚ ᱚᱠᱚᱭ ᱚᱱᱚᱞᱤᱭᱟᱹᱣᱟᱜ ᱚᱞ ᱠᱟᱱᱟ? ᱛᱮᱞᱟ ᱜᱳᱢᱚᱥᱛᱟ ᱯᱨᱚᱥᱟᱫᱽ ᱥᱚᱨᱮᱱᱟᱜ ᱚᱞ ᱠᱟᱱᱟ᱾ ᱠᱟᱨᱟᱢ ᱰᱟᱹᱨᱟᱜ ᱵᱷᱤᱛᱨᱤ ᱧᱩᱛᱩᱢ ᱫᱚ ᱪᱮᱫ ᱠᱟᱱᱟ? ᱛᱮᱞᱟ ᱪᱟᱹᱢᱯᱟᱹᱭ᱾ ᱡᱤᱭᱚᱱ ᱜᱟᱰᱟ ᱠᱟᱹᱦᱱᱤ ᱯᱩᱛᱷᱤ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ 2004 ᱥᱟᱞ ᱨᱮ ᱪᱷᱟᱯᱟ ᱥᱚᱫᱚᱨ ᱟᱠᱟᱱᱟ᱾ ᱥᱳᱱᱟ ᱮᱸᱜᱟᱛ ᱛᱟᱠᱚᱣᱟᱜ ᱜᱷᱟᱨᱚᱸᱡᱽ ᱨᱮ ᱛᱤᱱᱟᱹᱜ ᱦᱚᱲ ᱠᱚ ᱛᱟᱦᱮᱸ ᱠᱟᱱᱟ? ᱛᱮᱞᱟ ᱯᱩᱱ ᱦᱚᱲ ᱠᱚ ᱛᱟᱦᱮᱸ ᱠᱟᱱᱟ᱾ ᱤᱱᱟᱹ ᱛᱟᱭᱚᱢ ᱜᱳᱢᱚᱥᱛᱟ ᱯᱨᱚᱥᱟᱫᱽ ᱥᱚᱨᱮᱱᱟᱜ ᱡᱟᱱᱟᱢ ᱢᱟᱦᱟ ᱫᱚ ᱛᱤᱥ? ᱛᱮᱞᱟ 1943 ᱥᱟᱞ 2 ᱡᱩᱱ᱾ ᱴᱷᱟᱠᱩᱨ ᱯᱨᱚᱥᱟᱫᱽ ᱢᱩᱨᱢᱩ ᱨᱮᱱ ᱟᱭᱳ ᱵᱟᱵᱟ ᱟᱜ ᱧᱩᱛᱩᱢ ᱫᱚ ᱪᱮᱫ? ᱛᱮᱞᱟ ᱵᱟᱵᱟ ᱧᱩᱛᱩᱢ ᱫᱚ ᱪᱷᱳᱴᱨᱟᱭ ᱢᱩᱨᱢᱩ ᱟᱨ ᱟᱭᱳ ᱧᱩᱛᱩᱢ ᱫᱚ ᱨᱩᱠᱢᱤᱱᱤ᱾ ᱠᱷᱩᱱᱤ ᱢᱟᱛᱠᱚᱢ ᱫᱟᱨᱮ ᱠᱟᱹᱦᱱᱤ ᱨᱮ ᱢᱮᱱᱟᱭ ᱟᱠᱟᱫᱮ ᱵᱚᱠᱟ, ᱩᱱᱤ ᱨᱮᱱ ᱚᱲᱟᱜ ᱮᱨᱟᱣᱟᱜ ᱧᱩᱛᱩᱢ ᱫᱚ ᱪᱮᱫ? ᱛᱮᱞᱟ ᱰᱩᱢᱱᱤ᱾ ᱠᱳᱞᱠᱟᱛᱟ ᱨᱮ ᱢᱤᱫ ᱫᱤᱱ ᱠᱟᱹᱦᱱᱤ ᱨᱮᱢ ᱯᱟᱲᱦᱟᱣ ᱟᱠᱟᱫ ᱞᱮᱠᱟᱛᱮ ᱚᱱᱟ ᱠᱳᱢᱯᱟᱱᱤᱭᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ Large Sized Multipurpose Cooperative Society᱾ ᱟᱸᱥ ᱜᱟᱢᱟᱢ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ ᱚᱨᱡᱩᱱ ᱢᱟᱹᱡᱷᱤ᱾ 101 ᱠᱟᱹᱦᱱᱤ ᱯᱩᱛᱷᱤ ᱯᱳᱭᱞᱳ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ 2002 ᱥᱟᱞ ᱨᱮ᱾ ᱠᱟᱨᱟᱢ ᱰᱟᱹᱨ ᱠᱟᱹᱦᱱᱤ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ ᱢᱟᱱᱤᱠ ᱪᱟᱸᱫᱽ ᱦᱟᱸᱥᱫᱟ᱾ ᱵᱟᱨ ᱴᱷᱚᱯ ᱢᱮᱫ ᱫᱟᱜ ᱠᱟᱹᱦᱱᱤ ᱯᱩᱛᱷᱤ ᱫᱚ ᱚᱠᱚᱭ ᱚᱱᱚᱞᱤᱭᱟᱹᱣᱟᱜ ᱚᱞ ᱠᱟᱱᱟ? ᱛᱮᱞᱟ ᱜᱳᱣᱨᱚᱪᱚᱱᱫᱨᱚ ᱢᱩᱨᱢᱩᱣᱟᱜ᱾ ᱚᱨᱡᱩᱱ ᱢᱟᱹᱡᱷᱤᱭᱟᱜ ᱜᱟᱢᱟᱢ ᱯᱩᱛᱷᱤ ᱨᱮᱱᱟᱜ ᱧᱩᱛᱩᱢ ᱚᱞ ᱢᱮ᱾ ᱛᱮᱞᱟ ᱟᱸᱥ᱾ ᱟᱸᱥ ᱜᱟᱢᱟᱢ ᱨᱮ ᱵᱟᱜᱷᱨᱟᱭ ᱨᱮᱱ ᱛᱤᱱᱟᱹᱜ ᱦᱚᱲ ᱦᱚᱯᱚᱱ ᱠᱚ ᱛᱟᱦᱮᱸ ᱠᱟᱱᱟ? ᱛᱮᱞᱟ 50 ᱜᱤᱫᱽᱨᱟᱹ ᱠᱚ ᱛᱟᱦᱮᱸ ᱠᱟᱱᱟ᱾ ᱤᱱᱟᱹ ᱛᱟᱭᱚᱢ ᱠᱷᱩᱱᱤ ᱢᱟᱛᱠᱚᱢ ᱠᱟᱹᱦᱱᱤ ᱨᱮ ᱵᱚᱠᱟ ᱨᱮᱱ ᱜᱤᱫᱽᱨᱟᱹ ᱠᱤᱱᱟᱜ ᱧᱩᱛᱩᱢ ᱚᱞ ᱢᱮ᱾ ᱛᱮᱞᱟ ᱥᱤᱨᱩ ᱟᱨ ᱢᱤᱨᱩ᱾ ᱡᱤᱭᱚᱱ ᱜᱟᱰᱟ ᱠᱟᱹᱦᱱᱤ ᱯᱩᱛᱷᱤ ᱨᱮᱱ ᱥᱟᱥᱟᱯᱲᱟᱣ ᱠᱤᱱᱟᱜ ᱧᱩᱛᱩᱢ ᱚᱞ ᱢᱮ᱾ ᱛᱮᱞᱟ ᱡᱚᱫᱩᱢᱩᱱᱤ ᱵᱮᱥᱨᱟ ᱟᱨ ᱨᱩᱯᱪᱟᱸᱫᱽ ᱦᱟᱸᱥᱫᱟ᱾ ᱢᱟᱢᱟ ᱚᱲᱟᱜ ᱠᱟᱹᱦᱱᱤ ᱨᱮ ᱥᱳᱱᱟ ᱫᱚ ᱪᱮᱫ ᱠᱚ ᱧᱮᱞᱛᱮ ᱵᱷᱮᱲᱮᱵᱟ ᱟᱠᱟᱱᱟ? ᱛᱮᱞᱟ ᱢᱟᱢᱟ ᱚᱲᱟᱜ ᱪᱟᱞᱟᱜ ᱡᱚᱠᱷᱮᱡ ᱵᱟᱱᱫᱩᱣᱟᱱ ᱵᱟᱡᱟᱨ ᱪᱚᱠ ᱨᱮᱫᱚ ᱱᱟᱱᱟ ᱦᱩᱱᱟᱹᱨ ᱫᱚᱠᱟᱱ, ᱞᱟᱹᱰᱩ, ᱪᱷᱚᱞᱟ, ᱵᱤᱥᱠᱩᱴ, ᱯᱟᱣᱨᱩᱴᱤ, ᱟᱯᱮᱞ, ᱞᱤᱪᱩ, ᱵᱤᱞᱤ ᱠᱟᱭᱨᱟ ᱮᱢᱟᱱ᱾ ᱠᱟᱭᱨᱟ ᱵᱤᱞᱤ ᱠᱚᱫᱚ ᱟᱠᱟ ᱵᱟᱲᱟ ᱟᱠᱟᱫᱟ᱾ ᱜᱩᱲ ᱞᱟᱹᱰᱩ, ᱪᱤᱱᱤ ᱞᱟᱹᱰᱩ, ᱡᱤᱞᱤᱯᱤ ᱞᱟᱹᱰᱩ ᱠᱚᱫᱚ ᱟᱞᱢᱟᱨᱤ ᱨᱮᱠᱚ ᱥᱟᱡᱟᱣ ᱫᱚᱦᱚ ᱟᱠᱟᱫᱟ᱾ ᱪᱷᱚᱞᱟ, ᱟᱛᱟ ᱛᱤᱠᱤ, ᱯᱟᱣᱨᱩᱴᱤ ᱮᱢᱟᱱ ᱠᱚᱫᱚ ᱯᱟᱨᱠᱚᱢ ᱨᱮᱠᱚ ᱦᱟᱴ ᱟᱠᱟᱫᱟ᱾ ᱞᱤᱵᱩ, ᱟᱯᱮᱞ ᱠᱚᱫᱚ ᱯᱟᱴᱟ ᱨᱮᱠᱚ ᱥᱟᱡᱟᱣ ᱫᱚᱦᱚ ᱟᱠᱟᱫᱟ᱾ ᱥᱳᱱᱟ ᱫᱚ ᱚᱱᱟ ᱧᱮᱞᱛᱮ ᱵᱷᱮᱲᱮᱵᱷᱟ ᱟᱠᱟᱱᱟ᱾ ᱠᱟᱨᱟᱢ ᱰᱟᱹᱨ ᱠᱟᱹᱦᱱᱤ ᱯᱩᱛᱷᱤ ᱫᱚ ᱚᱠᱚᱭᱟᱜ ᱥᱟᱥᱟᱯᱲᱟᱣ ᱛᱮ ᱪᱷᱟᱯᱟ ᱥᱚᱫᱚᱨ ᱟᱠᱟᱱᱟ? ᱛᱮᱞᱟ ᱢᱟᱱᱤᱠ ᱪᱟᱸᱫᱽ ᱦᱟᱸᱥᱫᱟᱜ ᱥᱟᱥᱟᱯᱲᱟᱣ ᱛᱮ ᱪᱷᱟᱯᱟ ᱥᱚᱫᱚᱨ ᱟᱠᱟᱱᱟ᱾ ᱟᱸᱥ ᱜᱟᱢᱟᱢ ᱨᱮ ᱥᱟᱜᱮᱱ ᱨᱮᱱ ᱮᱸᱜᱟᱛ ᱟᱯᱟᱛᱟᱜ ᱧᱩᱛᱩᱢ ᱪᱮᱫ? ᱛᱮᱞᱟ ᱵᱟᱜᱷᱨᱟᱭ ᱟᱨ ᱰᱩᱢᱱᱤ᱾ ᱠᱷᱩᱱᱤ ᱢᱟᱛᱠᱚᱢ ᱫᱟᱨᱮ ᱠᱟᱹᱦᱱᱤ ᱨᱮ ᱵᱚᱠᱟ ᱫᱟᱨᱚᱜᱟ ᱵᱟᱹᱵᱩ ᱴᱷᱮᱱ ᱟᱨ ᱟᱡ ᱵᱟᱹᱦᱩᱣᱟᱜ ᱩᱯᱨᱩᱢ ᱚᱠᱟ ᱞᱮᱠᱟᱭ ᱮᱢ ᱟᱠᱟᱫᱟ? ᱛᱮᱞᱟ ᱰᱷᱮᱨ ᱦᱚᱸ ᱵᱟᱭ ᱩᱥᱩᱞᱟ, ᱰᱷᱮᱨ ᱦᱚᱸ ᱵᱟᱭ ᱯᱷᱮᱰᱟ, ᱰᱷᱮᱨ ᱦᱚᱸ ᱵᱟᱭ ᱮᱥᱮᱞᱟ, ᱰᱷᱮᱨ ᱦᱚᱸ ᱵᱟᱭ ᱦᱮᱸᱫᱮᱭᱟ᱾ ᱩᱵ ᱮ ᱟᱲᱟᱜ ᱠᱟᱜ ᱠᱷᱟᱱ ᱰᱟᱸᱰᱟ ᱞᱟᱛᱟᱨ ᱨᱮ ᱫᱟᱞᱚᱜᱼᱟ᱾ ᱢᱮᱫᱦᱟ ᱨᱮᱭᱟᱜ ᱡᱚᱡᱚᱢ ᱟᱲᱮ ᱨᱮ ᱧᱮᱞᱚᱜ ᱞᱮᱠᱟ ᱥᱚᱥᱨᱚᱡ ᱠᱷᱚᱫᱟ ᱢᱮᱱᱟᱜ ᱛᱟᱭᱟ᱾ ᱠᱩᱲᱤ ᱩᱢᱮᱨ ᱛᱟᱭ᱾ ᱠᱟᱨᱟᱢ ᱰᱟᱹᱨ ᱠᱟᱹᱦᱱᱤ ᱨᱮᱱ ᱠᱟᱨᱟᱢ ᱰᱟᱹᱨ ᱫᱚ ᱧᱮᱞᱛᱮ ᱚᱠᱟ ᱞᱮᱠᱟᱭ ᱛᱟᱦᱮᱸ ᱠᱟᱱᱟ? ᱠᱷᱟᱴᱚ ᱢᱟᱪᱷᱟᱛᱮ ᱚᱞ ᱢᱮ᱾ ᱛᱮᱞᱟ ᱛᱮᱞ ᱥᱟᱣᱟᱨ ᱵᱚᱨᱱᱚ ᱛᱟᱭ, ᱫᱚᱲᱚ ᱩᱥᱩᱞ ᱥᱟᱨᱦᱟᱨ ᱥᱟᱨᱡᱚᱢ ᱦᱚᱲᱢᱚ ᱛᱟᱭ, ᱟᱭᱱᱚᱢ ᱠᱟᱡᱟᱨ ᱢᱮᱫ ᱛᱟᱭ, ᱥᱮᱛᱟᱜ ᱪᱤᱨᱜᱟᱹᱞ ᱦᱮᱣᱟ ᱛᱟᱭ, ᱪᱟᱠᱮᱫᱟᱜ ᱪᱟᱠᱛᱟ ᱩᱥᱩᱞ ᱠᱚᱲᱟᱢ ᱛᱟᱭ, 12 ᱵᱚᱪᱷᱚᱨ ᱩᱢᱮᱨ ᱨᱮᱱ ᱱᱤᱪᱷᱲᱟ ᱡᱩᱣᱟᱹᱱ ᱠᱚᱲᱟ, ᱱᱩᱭ ᱜᱮ ᱠᱟᱨᱟᱢ ᱰᱟᱹᱨ ᱫᱚ ᱠᱟᱱᱟᱭ᱾ ᱮᱛᱷᱮᱢ ᱠᱟᱹᱦᱱᱤ ᱨᱮᱢ ᱯᱟᱲᱦᱟᱣ ᱟᱠᱟᱫ ᱞᱮᱠᱟᱛᱮ ᱜᱚᱱᱮᱥ ᱟᱡ ᱦᱚᱯᱚᱱ ᱜᱚᱣᱟᱜ ᱧᱩᱛᱩᱢ ᱪᱮᱫ? ᱛᱮᱞᱟ ᱢᱟᱞᱚᱛᱤ᱾ ᱨᱩᱯᱪᱟᱸᱫᱽ ᱦᱮᱢᱵᱨᱚᱢᱟᱜ ᱜᱚ ᱵᱟᱵᱟ ᱛᱟᱹᱠᱤᱱᱟᱜ ᱧᱩᱛᱩᱢ ᱚᱞ ᱢᱮ᱾ ᱛᱮᱞᱟ ᱵᱟᱵᱟ ᱧᱩᱛᱩᱢ ᱥᱤᱛᱚᱞ ᱦᱮᱢᱵᱨᱚᱢ, ᱟᱭᱳᱣᱟᱜ ᱧᱩᱛᱩᱢ ᱵᱷᱚᱜᱚᱵᱚᱛᱤ ᱫᱮᱵᱤ᱾ ᱥᱩᱦᱨᱤᱛ ᱠᱩᱢᱟᱨ ᱵᱷᱳᱣᱢᱤᱠᱟᱜ ᱡᱟᱱᱟᱢ ᱢᱟᱦᱟ ᱫᱚ ᱛᱤᱥ ᱟᱨ ᱛᱤᱱᱟᱹᱜ ᱥᱟᱞ ᱨᱮ? ᱛᱮᱞᱟ 1904 ᱥᱟᱞ 9 ᱡᱩᱱ᱾ ᱮᱛᱷᱮᱢ ᱠᱟᱹᱦᱱᱤ ᱨᱮ ᱥᱚᱱᱚᱛ ᱟᱡ ᱜᱚ ᱫᱚ ᱯᱟᱹᱪᱤᱨ ᱫᱩᱣᱟᱹᱨ ᱠᱷᱚᱱ ᱚᱠᱚᱭᱟᱜ ᱦᱚᱦᱚ ᱟᱸᱡᱚᱢ ᱛᱮ ᱦᱤᱫᱤᱡ ᱜᱚᱫ ᱮᱱᱟᱭ? ᱛᱮᱞᱟ ᱵᱟ ᱦᱚᱧᱦᱟᱨᱟᱜ ᱦᱚᱦᱚ ᱟᱸᱡᱚᱢ ᱛᱮ ᱦᱤᱫᱤᱡ ᱜᱚᱫ ᱮᱱᱟᱭ᱾ ᱜᱳᱢᱚᱥᱛᱟ ᱯᱨᱚᱥᱟᱫᱽ ᱥᱚᱨᱮᱱᱟᱜ ᱡᱟᱱᱟᱢ ᱢᱟᱦᱟ ᱫᱚ ᱛᱤᱥ ᱟᱨ ᱚᱠᱟ ᱥᱟᱞ ᱨᱮ? ᱛᱮᱞᱟ 1943 ᱥᱟᱞ ᱨᱮᱱᱟᱜ ᱡᱩᱱ ᱢᱟᱥ ᱨᱮᱱᱟᱜ 2 ᱛᱟᱹᱨᱤᱠᱷ ᱨᱮ᱾ ᱜᱟᱢᱟᱢ ᱫᱚ ᱚᱠᱟ ᱵᱚᱱ ᱢᱮᱛᱟᱜ ᱠᱟᱱᱟ? ᱛᱮᱞᱟ ᱜᱟᱢᱟᱢ ᱨᱮᱫᱚ ᱜᱚᱴᱟ ᱡᱤᱭᱚᱱ ᱨᱮᱭᱟᱜ ᱪᱤᱛᱟᱹᱨ ᱥᱮ ᱢᱤᱫ ᱡᱤᱞᱤᱧ ᱟᱨ ᱟᱞᱟᱜᱽ ᱵᱮᱱᱟᱣ ᱠᱟᱹᱦᱱᱤ ᱟᱨ ᱡᱮᱜᱮᱛ ᱨᱮᱭᱟᱜ ᱥᱟᱹᱨᱤᱱ ᱡᱤᱭᱚᱱ ᱢᱩᱲ ᱠᱟᱛᱮ ᱚᱞᱟᱜ ᱯᱩᱛᱷᱤ ᱠᱟᱱᱟ᱾ ᱴᱷᱟᱠᱩᱨ ᱯᱨᱚᱥᱟᱫᱽ ᱢᱩᱨᱢᱩᱣᱟᱜ ᱜᱚ ᱵᱟᱵᱟ ᱛᱟᱹᱠᱤᱱᱟᱜ ᱧᱩᱛᱩᱢ ᱚᱞ ᱢᱮ᱾ ᱛᱮᱞᱟ ᱵᱟᱵᱟ ᱧᱩᱛᱩᱢ ᱪᱷᱚᱴᱨᱟᱭ ᱢᱩᱨᱢᱩᱣᱟᱜ ᱟᱨ ᱟᱭᱳ ᱧᱩᱛᱩᱢ ᱨᱩᱠᱢᱤᱱᱤ᱾ ᱠᱟᱨᱟᱢ ᱰᱟᱹᱨ ᱠᱟᱹᱦᱱᱤ ᱨᱮ ᱠᱟᱨᱟᱢ ᱰᱟᱹᱨ ᱚᱠᱚᱭᱮ ᱛᱟᱦᱮᱸ ᱠᱟᱱᱟ? ᱠᱟᱨᱟᱢ ᱰᱟᱹᱨ ᱠᱟᱹᱦᱱᱤ ᱫᱚ ᱚᱠᱚᱭᱟᱜ ᱚᱞ ᱠᱟᱱᱟ? ᱛᱮᱞᱟ, ᱠᱟᱨᱟᱢ ᱰᱟᱹᱨ ᱫᱚ ᱴᱩᱣᱟᱹᱨ ᱜᱤᱫᱽᱨᱟᱹᱭ ᱛᱟᱦᱮᱸ ᱠᱟᱱᱟ ᱟᱨ ᱱᱚᱣᱟ ᱠᱟᱹᱦᱱᱤ ᱫᱚ ᱢᱟᱱᱤᱠ ᱪᱟᱸᱫᱽ ᱦᱟᱸᱥᱫᱟᱭ ᱚᱞ ᱟᱠᱟᱫᱟ᱾ ᱵᱚᱠᱟ ᱟᱥᱚᱞ ᱧᱩᱛᱩᱢ ᱫᱚ ᱪᱮᱫ? ᱛᱮᱞᱟ, ᱡᱤᱛᱨᱟᱹᱭ ᱢᱟᱹᱡᱷᱤ᱾ ᱦᱩᱰᱤᱧ ᱠᱟᱹᱦᱱᱤ ᱨᱮᱭᱟᱜ ᱵᱟᱨᱭᱟ ᱜᱩᱱ ᱚᱞ ᱢᱮ᱾ ᱛᱮᱞᱟ, ᱦᱩᱰᱤᱧ ᱠᱟᱹᱦᱱᱤ ᱨᱮᱫᱚ ᱠᱟᱹᱦᱱᱤ ᱠᱚ ᱠᱷᱟᱴᱚ ᱛᱮ ᱚᱞ ᱛᱟᱦᱮᱱ ᱨᱮᱦᱚᱸ ᱱᱚᱣᱟ ᱫᱚ ᱯᱩᱨᱟᱹ ᱜᱮᱭᱟ᱾ ᱦᱩᱰᱤᱧ ᱠᱟᱹᱦᱱᱤ ᱨᱮᱫᱚ ᱢᱚᱬᱮ ᱛᱩᱨᱩᱭ ᱜᱚᱴᱟᱝ ᱪᱚᱨᱤᱛ ᱠᱚ ᱛᱟᱦᱮᱱᱟ ᱟᱨ ᱚᱠᱛᱚ ᱦᱚᱸ ᱟᱹᱰᱤ ᱠᱚᱢ ᱜᱮ ᱞᱟᱜᱟᱜᱼᱟ ᱯᱟᱲᱦᱟᱣ ᱡᱚᱠᱷᱮᱡ᱾ ᱠᱷᱩᱱᱤ ᱢᱟᱛᱠᱚᱢ ᱫᱟᱨᱮ ᱠᱟᱹᱦᱱᱤ ᱫᱚ ᱚᱠᱚᱭᱟᱜ ᱚᱞ ᱠᱟᱱᱟ? ᱛᱮᱞᱟ, ᱴᱷᱟᱹᱠᱩᱨ ᱯᱨᱚᱥᱟᱫᱽ ᱢᱩᱨᱢᱩ ᱚᱞ ᱠᱟᱱᱟ᱾ ᱜᱟᱢᱟᱢ ᱨᱮᱭᱟᱜ ᱛᱤᱱᱟᱹᱜ ᱛᱮᱛᱮᱫ ᱢᱮᱱᱟᱜ ᱟᱠᱟᱫᱟ ᱟᱨ ᱪᱮᱫ ᱪᱮᱫ? ᱛᱮᱞᱟ, ᱛᱩᱨᱩᱭ ᱜᱚᱴᱟᱝ ᱛᱮᱛᱮᱫ, ᱡᱮᱞᱮᱠᱟ ᱠᱟᱹᱦᱱᱤ ᱤᱛᱟᱹ, ᱪᱩᱨᱤᱛ ᱪᱤᱛᱟᱹᱨ, ᱜᱟᱯᱟᱞᱢᱟᱨᱟᱣ, ᱚᱱᱚᱨᱚᱞ, ᱠᱟᱛᱷᱟ ᱜᱟᱵᱟᱱ ᱟᱨ ᱡᱚᱥ᱾ ᱪᱟᱹᱢᱯᱟᱹᱭ ᱫᱚ ᱚᱠᱟ ᱠᱟᱹᱦᱱᱤ ᱨᱮᱱ ᱪᱩᱨᱤᱛ ᱠᱟᱱᱟᱭ? ᱛᱮᱞᱟ, ᱠᱟᱨᱟᱢ ᱰᱟᱹᱨ ᱠᱟᱹᱦᱱᱤ ᱨᱮᱱ᱾ ᱠᱳᱞᱠᱟᱛᱟ ᱨᱮ ᱢᱤᱫ ᱫᱤᱱ ᱠᱟᱹᱦᱱᱤ ᱯᱩᱛᱷᱤ ᱫᱚ ᱚᱠᱚᱭ ᱚᱱᱚᱞᱤᱭᱟᱹ ᱚᱞ ᱠᱟᱱᱟ? ᱛᱮᱞᱟ, ᱜᱳᱨᱚᱪᱚᱱᱫᱨᱚ ᱢᱩᱨᱢᱩᱣᱟᱜ ᱚᱞ ᱠᱟᱱᱟ᱾ ᱪᱮᱫᱟᱜ ᱫᱚ ᱵᱚᱦᱚᱜ ᱨᱮ ᱛᱚᱨᱚᱡ ᱟᱨ ᱢᱚᱪᱟ ᱨᱮ ᱢᱟᱭᱟᱢ ᱢᱮᱱᱟᱜ ᱞᱮᱠᱟᱭ ᱟᱹᱭᱠᱟᱹᱣ ᱠᱮᱫᱟ? ᱱᱚᱣᱟ ᱠᱟᱛᱷᱟ ᱫᱚ ᱚᱠᱟ ᱠᱟᱹᱦᱱᱤ ᱨᱮ ᱢᱮᱱᱟᱜ ᱟᱠᱟᱫᱟ ᱟᱨ ᱚᱠᱚᱭᱮ ᱢᱮᱱ ᱟᱠᱟᱫᱟ? ᱛᱮᱞᱟ, ᱠᱷᱩᱱᱤ ᱢᱟᱛᱠᱚᱢ ᱫᱟᱨᱮ ᱠᱟᱹᱦᱱᱤ ᱨᱮ ᱢᱮᱱᱟᱜ ᱟᱠᱟᱫᱟ᱾ ᱱᱚᱣᱟ ᱠᱟᱛᱷᱟ ᱫᱚ ᱵᱚᱠᱟᱭ ᱢᱮᱱ ᱟᱠᱟᱫᱟ᱾ ᱟᱸᱥ ᱜᱟᱢᱟᱢ ᱯᱩᱛᱷᱤ ᱫᱚ ᱚᱠᱚᱭᱟᱜ ᱥᱟᱥᱟᱯᱲᱟᱣ ᱛᱮ ᱟᱨ ᱪᱷᱟᱯᱟ ᱥᱚᱫᱚᱨ ᱟᱠᱟᱱᱟ? ᱛᱮᱞᱟ, ᱚᱨᱡᱩᱱ ᱢᱟᱹᱡᱷᱤᱭᱟᱜ ᱥᱟᱥᱟᱯᱲᱟᱣ ᱛᱮ ᱩᱪᱷᱟᱹᱱ ᱟᱠᱟᱱᱟ᱾ ᱨᱮᱸᱜᱮᱡ ᱨᱮ ᱛᱮᱛᱟᱝ ᱨᱮ ᱥᱚᱱᱟ ᱮᱸᱜᱟᱛ ᱫᱚ ᱥᱚᱱᱟ ᱵᱟᱨᱟᱠ ᱜᱮ ᱛᱟᱦᱮᱱᱮ ᱠᱩᱥᱤᱭᱟᱜᱼᱟ᱾ ᱱᱚᱣᱟ ᱠᱟᱛᱷᱟ ᱚᱠᱟ ᱠᱟᱹᱦᱱᱤ ᱨᱮ ᱚᱞ ᱢᱮᱱᱟᱜᱼᱟ? ᱛᱮᱞᱟ, ᱢᱟᱢᱟ ᱚᱲᱟᱜ ᱠᱟᱹᱦᱱᱤ ᱨᱮ ᱚᱞ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾